ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱵᱟᱞᱨᱟᱢᱯᱩᱨ ᱯᱨᱚᱠᱷᱚᱸᱰ ᱟᱨ ᱱᱤᱭᱟᱹ ᱵᱤᱱᱤᱭᱟᱹᱞ ᱦᱚᱲ ᱟᱛᱳ ᱨᱮ᱾ ᱱᱚᱰᱮ ᱜᱮ ᱛᱮᱦᱮᱧ ᱞᱮᱠᱟᱱ ᱫᱤᱱ ᱠᱚ ᱠᱟᱨᱟᱢ ᱠᱮᱫᱟ ᱟᱨ ᱠᱟᱨᱟᱢ ᱦᱩᱭᱩᱜ ᱠᱟᱱᱟ, ᱠᱟᱨᱟᱢ ᱠᱚ ᱫᱚᱫᱚᱱ ᱠᱟᱱ ᱜᱮᱭᱟ ᱥᱟᱭᱤᱰ ᱨᱮ᱾ ᱟᱫᱚ ᱱᱚᱰᱮ ᱜᱮ ᱜᱩᱨᱩ ᱵᱟᱵᱟ ᱡᱚ ᱵᱤᱱᱛᱤᱭᱮᱫ ᱛᱟᱦᱮᱸᱫ ᱧᱤᱫᱟᱹ᱾ ᱟᱫᱚ ᱱᱩᱭ ᱜᱩᱨᱩ ᱵᱟᱵᱟ ᱜᱮ ᱢᱤᱫ ᱵᱟᱨ ᱠᱟᱛᱷᱟ ᱠᱩᱞᱤᱭᱮᱭᱟ, ᱵᱚᱞᱮ ᱟᱵᱚ ᱱᱤᱭᱟᱹ ᱡᱚ ᱠᱟᱨᱟᱢ ᱪᱮᱫ ᱠᱟᱱᱟ ᱟᱨ ᱪᱮᱫᱟᱜ ᱵᱚᱱ ᱠᱟᱨᱟᱢ ᱫᱟ, ᱟᱭᱢᱟ ᱞᱮᱠᱟᱱ ᱠᱩᱞᱤ ᱠᱩᱠᱞᱤ ᱢᱮᱱᱟᱜᱼᱟ᱾ ᱟᱯᱮ ᱵᱷᱤᱰᱤᱭᱳ ᱨᱮ ᱵᱮᱱᱟᱣ ᱛᱟᱦᱮᱱ ᱯᱮ ᱟᱨ ᱱᱤᱭᱟᱹ ᱡᱟ ᱥᱮᱭᱟᱨ ᱯᱮ, ᱥᱮᱭᱟᱨ ᱤᱢᱯᱚᱨᱴᱮᱱᱴ ᱜᱮᱛᱤᱧᱟ ᱤᱧ ᱞᱟᱹᱜᱤᱫ᱾ ᱟᱨ ᱢᱟᱨᱟᱝ ᱨᱮ ᱜᱩᱨᱩ ᱵᱟᱵᱟ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱢᱟᱜ ᱩᱯᱨᱩᱢ ᱞᱟᱹᱭ ᱛᱟᱞᱟᱝ ᱢᱮ᱾ ᱤᱧᱟᱹᱜ ᱧᱩᱛᱩᱢ ᱫᱚ ᱯᱚᱨᱢᱮᱥᱣᱚᱨ ᱢᱩᱨᱢᱩ ᱠᱟᱱᱟ ᱟᱨ ᱤᱧ ᱫᱚ ᱯᱩᱨᱱᱤᱭᱟ ᱡᱷᱤᱞ ᱴᱚᱞᱟ ᱨᱮ ᱤᱧᱟᱹᱜ ᱚᱲᱟᱜ ᱟᱛᱳ ᱛᱤᱧ ᱫᱚ᱾ ᱚ, ᱯᱩᱨᱱᱤᱭᱟ ᱡᱷᱤᱞ ᱴᱚᱞᱟ ᱨᱮᱱᱟᱜ ᱟᱛᱳ, ᱚᱲᱟᱜ ᱠᱟᱱ ᱛᱟᱢᱟ? ᱦᱮᱸ᱾ ᱟᱪᱪᱷᱟ, ᱱᱤᱭᱟᱹ ᱠᱟᱨᱟᱢ ᱡᱚ ᱯᱩᱡᱟᱹ ᱠᱚ ᱢᱮᱛᱟᱜ ᱠᱟᱱᱟ ᱥᱮ ᱵᱚᱸᱜᱟ ᱠᱚ ᱢᱮᱛᱟᱜ ᱠᱟᱱᱟ? ᱱᱚᱣᱟ ᱫᱚ ᱠᱟᱨᱟᱢ ᱫᱷᱚᱨᱚᱢ ᱠᱚ ᱢᱮᱛᱟᱜ ᱠᱟᱱᱟ᱾ ᱚ, ᱠᱟᱨᱟᱢ ᱫᱷᱚᱨᱚᱢ᱾ ᱠᱟᱨᱟᱢ ᱫᱷᱚᱨᱚᱢ ᱨᱮ ᱪᱮᱫ ᱠᱚ ᱟᱵᱚ ᱢᱟᱱᱮ ᱢᱮᱱᱟᱜᱼᱟ ᱟᱨ ᱪᱮᱫᱟᱜ ᱵᱚᱱ ᱵᱚᱸᱜᱟᱭᱮᱫᱟ ᱥᱮ ᱪᱮᱫᱟᱜ ᱵᱚᱱ ᱠᱟᱨᱟᱢ ᱫᱷᱚᱨᱚᱢ ᱵᱚᱱ ᱢᱟᱱᱟᱣ ᱮᱫᱟ? ᱠᱟᱨᱟᱢ ᱫᱷᱚᱨᱚᱢ ᱨᱮᱫᱚ ᱦᱩᱰᱤᱧ ᱛᱮ ᱰᱮᱡ ᱰᱮᱡ ᱠᱤᱥᱟᱹ ᱢᱮᱱᱟᱜᱼᱟ᱾ ᱱᱚᱣᱟ ᱠᱟᱨᱟᱢ ᱫᱷᱚᱨᱚᱢ ᱫᱚ ᱵᱚᱞᱮ ᱥᱟᱱᱛᱟᱞ ᱥᱚᱢᱟᱡᱽ ᱨᱮ ᱚᱱᱠᱟᱱ ᱢᱤᱫ ᱯᱚᱨᱤᱵᱟᱨ ᱠᱤᱱ ᱛᱟᱦᱮᱸ ᱠᱟᱱᱟ, ᱠᱷᱩᱵ ᱠᱤᱱ ᱫᱮᱵᱟ ᱥᱮᱵᱟ ᱞᱮᱫᱟ, ᱠᱷᱩᱵ ᱠᱤᱱ ᱠᱤᱥᱟᱹᱬ ᱞᱮᱱᱟ᱾ ᱟᱨ ᱩᱱᱠᱤᱱ ᱜᱮ ᱵᱤᱪᱟᱹᱨ ᱠᱤᱱ ᱵᱟᱹᱲᱤᱡ ᱠᱮᱫ ᱠᱷᱟᱡ ᱫᱷᱚᱨᱚᱢ ᱠᱷᱚᱡ ᱵᱮᱫᱷᱚᱨᱚᱢ ᱮᱱᱟ ᱠᱤᱱ᱾ ᱟᱪᱪᱷᱟ᱾ ᱚᱱᱟ ᱨᱮᱜᱮ ᱩᱱᱠᱤᱱ ᱫᱚ ᱠᱚᱨᱚᱢ ᱠᱚᱯᱟᱞ ᱫᱚ ᱥᱟᱛ ᱥᱟᱹᱢᱩᱫ ᱨᱮ ᱩᱥᱟᱹᱫ ᱛᱮᱭ ᱪᱟᱞᱟᱣ ᱞᱮᱱᱟ᱾ ᱟᱪᱪᱷᱟ᱾ ᱟᱫᱚ ᱩᱱ ᱠᱷᱚᱡ ᱜᱮ ᱥᱟᱱᱛᱟᱞ ᱥᱚᱢᱟᱡᱽ ᱨᱮᱫᱚ ᱚᱱᱟ ᱠᱟᱨᱟᱢ ᱵᱟᱣᱥᱟᱣ ᱟᱹᱜᱩᱭ ᱨᱮᱭᱟᱜ ᱯᱨᱚᱵᱚᱫᱷᱟᱱ ᱠᱚ ᱮᱦᱚᱵ ᱠᱮᱫᱟ᱾ ᱟᱨ ᱥᱟᱛ ᱥᱟᱹᱢᱩᱫ ᱨᱮ ᱠᱷᱚᱡ ᱠᱚᱨᱚᱢ ᱠᱚᱯᱟᱞ ᱵᱟᱣᱥᱟᱣ ᱠᱟᱛᱮ ᱟᱠᱚᱣᱟᱜ ᱠᱚ ᱟᱹᱜᱩᱭᱮᱫ ᱠᱟᱱᱟ ᱟᱨ ᱚᱱᱟᱜᱮ ᱱᱤᱛᱚᱜ ᱫᱚ ᱚᱱᱮ ᱠᱟᱨᱟᱢ ᱫᱚᱠᱚ ᱢᱟᱱᱟᱣᱮᱫ ᱠᱟᱱᱟ᱾ ᱵᱚᱞᱮ ᱟᱠᱚᱣᱟᱜ ᱥᱩᱠ ᱥᱚᱢᱨᱤᱫᱷᱤ ᱵᱚᱞᱮ ᱣᱟᱯᱚᱥ ᱦᱤᱡᱩᱜ, ᱚᱱᱟ ᱛᱮᱠᱚ ᱠᱟᱨᱟᱢ ᱫᱷᱚᱨᱚᱢ ᱫᱚᱠᱚ ᱢᱟᱱᱟᱣ ᱮᱫᱟ᱾ ᱟᱵᱚᱣᱟᱜ ᱫᱷᱚᱨᱚᱢ ᱪᱮᱫ ᱠᱟᱱᱟ? ᱟᱵᱚ ᱥᱟᱱᱛᱟᱞ ᱥᱚᱢᱟᱡᱽ ᱨᱮᱱᱟᱜ ᱫᱷᱚᱨᱚᱢ ᱪᱮᱫ ᱠᱟᱱ ᱛᱟᱵᱚᱱᱟ? ᱦᱮᱸ, ᱫᱷᱚᱨᱚᱢ ᱪᱮᱫ ᱠᱟᱱ ᱛᱟᱵᱚᱱᱟ ᱟᱵᱚᱣᱟᱜ? ᱯᱟᱹᱦᱤᱞ ᱫᱚ ᱮᱱᱛᱮᱫ ᱟᱭᱢᱟ ᱞᱮᱠᱟᱱ ᱫᱷᱚᱨᱚᱢ ᱠᱚ ᱞᱟᱹᱭᱟᱹᱜ ᱠᱟᱱ ᱛᱟᱦᱮᱱᱟ᱾ ᱱᱤᱛᱚᱜ ᱫᱚ ᱵᱚᱨᱛᱚᱢᱟᱱ ᱥᱚᱢᱚᱭ ᱨᱮ ᱱᱤᱛᱚᱜ ᱥᱟᱨᱱᱟ ᱫᱷᱚᱨᱚᱢ ᱠᱚ ᱞᱟᱹᱭᱟᱹᱜᱚᱜ ᱠᱟᱱᱟ ᱟᱯᱱᱟᱨ ᱥᱟᱱᱛᱟᱞ ᱠᱚᱫᱚ᱾ ᱟᱫᱚ ᱵᱷᱟᱨᱚᱛ ᱵᱚᱨᱥ ᱨᱮ ᱢᱤᱫ ᱞᱮᱠᱟᱱᱟᱜ ᱫᱷᱚᱨᱚᱢ, ᱢᱤᱫ ᱞᱮᱠᱟᱱᱟᱜ ᱛᱮᱜᱮ ᱛᱟᱦᱮᱸ ᱞᱮᱱ ᱠᱷᱟᱡ ᱫᱚ ᱚᱱᱟ ᱫᱚ ᱵᱟᱹᱲᱦᱤᱭᱟᱹ ᱦᱩᱭᱩᱜᱼᱟ᱾ ᱪᱮᱫᱟᱜ ᱟᱵᱚ ᱫᱚ ᱥᱟᱱᱛᱟᱞ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱢᱤᱫ ᱞᱮᱠᱟᱱᱟᱜ ᱠᱟᱞᱪᱟᱨ, ᱢᱤᱫ ᱞᱮᱠᱟᱱᱟᱜ ᱢᱟᱹᱡᱷᱤ ᱛᱷᱟᱱ, ᱢᱤᱫ ᱞᱮᱠᱟᱱᱟᱜ ᱯᱚᱨᱚᱵᱽ ᱯᱚᱨᱵᱟᱥ ᱛᱟᱦᱮᱱ ᱠᱷᱟᱡ ᱚᱱᱟ ᱫᱚ ᱢᱤᱫᱴᱮᱡ ᱵᱚᱞᱮ ᱫᱟᱲᱮ ᱧᱟᱢᱚᱜᱼᱟ᱾ ᱟᱨ ᱟᱭᱢᱟ ᱞᱮᱠᱟᱱ ᱦᱟᱹᱴᱤᱧ ᱞᱮᱱ ᱠᱷᱟᱡ ᱫᱚ ᱫᱟᱲᱮ ᱵᱟᱵᱚᱱ ᱧᱟᱢᱟ, ᱠᱚᱢᱡᱳᱨᱚᱜᱼᱟ᱾ ᱱᱤᱛᱚᱜ ᱟᱵᱚ ᱡᱚ ᱥᱚᱢᱟᱡᱽ, ᱱᱤᱭᱟᱹ ᱥᱚᱢᱟᱡᱽ ᱛᱟᱞᱟᱨᱮ ᱡᱟᱦᱟᱱᱟᱜ ᱜᱮ ᱦᱩᱭᱩᱜ ᱠᱟᱱ ᱠᱷᱟᱡ ᱫᱚ, ᱦᱟᱹᱴᱤᱧᱚᱜ ᱠᱟᱱ ᱠᱷᱟᱡ, ᱦᱟᱹᱱᱤ ᱱᱚᱛᱮ ᱪᱟᱞᱟᱣᱱᱟ, ᱱᱩᱭ ᱱᱚᱛᱮ ᱪᱟᱞᱟᱣᱱᱟ, ᱢᱤᱫᱴᱮᱱ ᱪᱮᱫ ᱠᱟᱨᱚᱱ ᱛᱮᱵᱚᱱ ᱦᱟᱹᱴᱤᱧᱚᱜ ᱠᱟᱱᱟ? ᱢᱤᱫᱴᱮᱱ ᱫᱷᱚᱨᱚᱢ ᱠᱟᱨᱚᱱ ᱛᱮ᱾ ᱦᱟᱹᱱᱤ ᱮᱴᱟᱜ ᱫᱷᱚᱨᱚᱢᱮ ᱪᱟᱞᱟᱣᱱᱟ, ᱱᱩᱭ ᱮᱴᱟᱜ ᱫᱷᱚᱨᱚᱢᱮ ᱪᱟᱞᱟᱣᱱᱟ᱾ ᱱᱤᱭᱟᱹ ᱵᱟᱨᱮᱛᱮ ᱪᱮᱫ ᱮᱢ ᱢᱮᱱ ᱠᱮᱭᱟ? ᱱᱚᱣᱟ ᱨᱮᱫᱚ ᱤᱧᱟᱹᱜ ᱥᱳᱪ ᱫᱚ ᱱᱚᱣᱟ ᱠᱟᱱ ᱛᱤᱧᱟᱹ, ᱭᱟ ᱤᱧᱟᱹᱜ ᱢᱟᱱᱥᱤᱠᱛᱟ ᱫᱚ ᱱᱚᱣᱟ ᱠᱟᱱ ᱛᱤᱧᱟᱹ, ᱟᱯᱱᱟᱨᱟᱜ ᱡᱟᱹᱛᱤ ᱟᱨ ᱟᱯᱱᱟᱨᱟᱜ ᱫᱷᱚᱨᱚᱢ, ᱚᱱᱟ ᱤᱠᱟᱹ ᱫᱚ ᱵᱟᱝ ᱡᱟᱹᱨᱩᱲᱟ᱾ ᱟᱢ ᱫᱚ ᱮᱴᱟᱜ ᱦᱚᱲᱟᱜ ᱟᱺᱰᱤᱡ ᱛᱮ ᱪᱮᱫᱟᱜ ᱟᱢᱟᱜ ᱫᱷᱚᱨᱚᱢ ᱫᱚᱢ ᱵᱟᱹᱜᱤ ᱠᱟᱜᱼᱟ? ᱚᱱᱟ ᱫᱚ ᱩᱱᱠᱩ ᱫᱚᱠᱚ ᱡᱩᱫᱤ ᱠᱚ ᱪᱟᱞᱟᱣ ᱟᱠᱟᱱ ᱠᱷᱟᱡ ᱫᱚ ᱚᱱᱟ ᱫᱚ ᱟᱹᱰᱤ ᱵᱟᱹᱲᱤᱡ ᱠᱚ ᱠᱟᱹᱢᱤ ᱠᱟᱱᱟ᱾ ᱩᱱᱠᱩ ᱫᱚ ᱵᱟᱝ ᱪᱟᱞᱟᱜ ᱞᱮᱠ ᱠᱟᱱᱟ᱾ ᱟᱢᱟᱜ ᱫᱷᱚᱨᱚᱢ ᱢᱮᱱᱟᱜ ᱛᱟᱢᱟ, ᱫᱮᱵᱟ ᱥᱮᱵᱟ ᱦᱮᱱᱟᱜ ᱛᱟᱢᱟ, ᱵᱚᱸᱜᱟ ᱵᱩᱨᱩ ᱦᱮᱱᱟᱜ ᱠᱚᱣᱟ, ᱩᱱᱠᱩ ᱜᱮ ᱥᱮᱵᱟ ᱰᱚᱵᱚᱜ ᱠᱚᱢᱮ, ᱚᱱᱟ ᱨᱮᱜᱮ ᱟᱢ ᱫᱚ ᱠᱮᱴᱮᱡ ᱛᱟᱦᱮᱱ ᱢᱮ᱾ ᱟᱨ ᱮᱴᱟᱜ ᱦᱚᱲᱟᱜ ᱛᱮᱫᱚ ᱟᱞᱚᱢ ᱪᱟᱞᱟᱜᱼᱟ᱾ ᱤᱧᱟᱹᱜ ᱥᱟᱸᱫᱮᱥ ᱫᱚ ᱱᱚᱣᱟ ᱠᱟᱱᱟ᱾ ᱠᱟᱨᱟᱢ ᱫᱷᱚᱨᱚᱢ ᱯᱩᱡᱟᱹ ᱛᱤᱱᱟᱹᱜ ᱫᱤᱱ ᱯᱚᱨᱮ ᱦᱩᱭᱩᱜ ᱠᱟᱱᱟ ᱟᱨ ᱛᱤᱱᱟᱹᱜ ᱫᱤᱱ ᱵᱟᱫ ᱵᱚᱱ ᱦᱩᱭ ᱦᱚᱪᱚᱭᱮᱫᱟ? ᱱᱚᱣᱟ ᱫᱚ ᱠᱷᱟᱥ ᱠᱟᱨ ᱵᱚᱞᱮ ᱫᱮᱵᱤ ᱵᱟᱫ ᱠᱷᱚᱡ ᱜᱮ ᱠᱟᱨᱟᱢ ᱫᱷᱚᱨᱚᱢ ᱨᱮᱭᱟᱜ ᱯᱩᱡᱟᱹ ᱜᱮ ᱠᱟᱨᱟᱢ ᱫᱷᱚᱨᱚᱢ ᱫᱚᱠᱚ ᱢᱟᱱᱟᱣ ᱮᱫᱟ᱾ ᱟᱪᱪᱷᱟ᱾ ᱥᱟᱱᱛᱟᱞ ᱠᱚᱫᱚ ᱡᱟᱭᱜᱟ ᱡᱟᱭᱜᱟ ᱨᱮᱫᱚ ᱮᱱᱛᱮᱫ ᱫᱮᱵᱤ ᱵᱟᱫ, ᱚᱠᱚᱭ ᱫᱚ ᱮᱱᱛᱮᱫ ᱠᱟᱹᱞᱤ ᱵᱟᱫ ᱠᱚ ᱢᱟᱱᱟᱣ ᱮᱫᱟ, ᱱᱚᱵᱷᱮᱢᱵᱚᱨ ᱠᱮ ᱭᱟ ᱚᱠᱚᱭ ᱫᱚ ᱚᱠᱴᱳᱵᱚᱨ ᱡᱚᱠᱷᱟᱡ ᱜᱮ᱾ ᱟᱫᱚ ᱯᱨᱟᱭᱚ ᱵᱚᱞᱮ ᱧᱮᱞᱚᱜᱚᱜ ᱠᱟᱱᱟ ᱫᱮᱵᱤ ᱵᱟᱫ ᱠᱷᱚᱡ ᱜᱮ ᱠᱟᱨᱟᱢ ᱫᱷᱚᱨᱚᱢ ᱫᱚᱠᱚ ᱮᱦᱚᱵ ᱮᱫᱟ ᱥᱟᱱᱛᱟᱞ ᱠᱚᱫᱚ᱾ ᱱᱤᱭᱟᱹ ᱵᱚᱸᱜᱟ ᱨᱮ ᱪᱮᱫ ᱠᱚ ᱟᱵᱚ ᱦᱚᱲ ᱞᱟᱹᱜᱤᱫ ᱛᱮ ᱯᱷᱟᱭᱫᱟ ᱢᱮᱱᱟᱜᱼᱟ, ᱥᱮ ᱪᱮᱫ ᱠᱚ ᱟᱵᱚ ᱚᱱᱟ ᱱᱤᱛᱚᱜ ᱟᱵᱚ ᱧᱮᱞ ᱠᱮᱫ ᱵᱚᱱᱟ, ᱫᱟᱜ, ᱯᱩᱠᱷᱨᱤ ᱵᱚᱱ ᱪᱟᱞᱟᱣ ᱮᱱᱟ, ᱚᱸᱰᱮ ᱯᱩᱠᱷᱨᱤ ᱪᱟᱞᱟᱣ ᱠᱟᱛᱮ ᱚᱱᱟ ᱱᱟᱥᱮᱭᱟᱜ ᱵᱩᱡᱷᱟᱹᱣ ᱵᱟᱹᱧ ᱧᱟᱢ ᱞᱮᱫᱟ, ᱱᱟᱥᱮᱭᱟᱜ ᱪᱮᱫ ᱞᱟᱹᱜᱤᱫ ᱯᱮ ᱪᱟᱞᱟᱣ ᱞᱮᱱᱟ ᱚᱸᱰᱮ ᱫᱚ? ᱱᱚᱣᱟ ᱫᱚ, ᱱᱚᱣᱟ ᱠᱟᱛᱷᱟ ᱛᱮ ᱤᱭᱟᱹᱛᱮ ᱚᱱᱟ ᱫᱚᱠᱚ ᱢᱮᱱ ᱟᱠᱚ ᱠᱟᱛᱷᱟᱭ ᱵᱚᱞᱮ ᱠᱟᱨᱟᱢ ᱮᱱᱛᱮᱫ ᱵᱤᱫ ᱞᱮᱠᱷᱟᱡ ᱚᱱᱟ ᱫᱚᱠᱚ ᱟᱹᱛᱩ ᱠᱟᱜᱼᱟ᱾ ᱟᱪᱪᱷᱟ᱾ ᱟᱫᱚ ᱚᱱᱮ ᱦᱚᱲ ᱫᱚᱠᱚ ᱢᱮᱱᱟ ᱟᱹᱛᱩ ᱠᱟᱜᱼᱟ ᱠᱚ, ᱚᱱᱟ ᱫᱚ ᱫᱤᱠᱩ ᱫᱚᱠᱚ ᱢᱮᱱᱟ ᱵᱤᱥᱚᱨᱡᱚᱱ ᱠᱟᱨ ᱫᱤᱞᱠᱮ᱾ ᱟᱫᱚ ᱚᱱᱟ ᱚᱱᱩᱥᱴᱷᱟᱱ ᱦᱩᱭ ᱞᱮᱱ, ᱡᱟᱜᱽ ᱦᱩᱭ ᱞᱮᱱ, ᱚᱱᱟ ᱫᱚ ᱠᱟᱛᱷᱟᱭ ᱠᱚ ᱟᱹᱛᱩ ᱠᱟᱜᱼᱟ, ᱚᱱᱟ ᱫᱚ ᱱᱤᱛᱚᱜ ᱫᱚ ᱵᱤᱫᱟᱹᱭ ᱮᱱᱟᱭ, ᱩᱱᱤ ᱫᱚ ᱪᱟᱞᱟᱣ ᱮᱱᱟ᱾ ᱚᱱᱟ ᱛᱮᱠᱚ ᱚᱱᱟ ᱫᱚᱠᱚ ᱫᱟᱜ ᱨᱮᱠᱚ ᱟᱹᱛᱩ ᱠᱟᱜᱼᱟ᱾ ᱵᱚᱞᱮ ᱜᱚᱴᱟ ᱧᱤᱫᱟᱹ, ᱢᱟᱱᱮ ᱠᱟᱨᱟᱢ ᱵᱤᱱᱛᱤ ᱦᱩᱭᱩᱜᱼᱟ, ᱚᱱᱟᱨᱮ ᱟᱭᱢᱟ ᱞᱮᱠᱟᱱ ᱢᱟᱱᱮ ᱢᱟᱱᱮ ᱠᱟᱛᱷᱟ ᱢᱮᱱᱟᱜᱼᱟ, ᱥᱮ ᱵᱟᱝ? ᱟᱫᱚ ᱥᱚᱨᱴ ᱠᱟᱴ ᱛᱮ ᱢᱤᱫ ᱵᱟᱨ ᱠᱟᱛᱷᱟᱢ ᱞᱟᱹᱭ ᱠᱮᱭᱟ, ᱪᱮᱫ ᱠᱚ ᱚᱱᱟᱨᱮ ᱠᱟᱛᱷᱟ ᱡᱟᱹᱨᱩᱨᱤ ᱠᱟᱱᱟ ᱟᱵᱚ ᱦᱚᱲ ᱞᱟᱹᱜᱤᱫ, ᱡᱮ ᱵᱤᱱᱛᱤ ᱨᱮᱯᱮ ᱵᱤᱱᱛᱤᱭᱮᱫ ᱠᱟᱱᱟ ᱜᱩᱨᱩ ᱵᱟᱵᱟ ᱯᱮ, ᱚᱱᱟ ᱠᱚ? ᱡᱚᱛᱚ ᱠᱷᱚᱡ ᱞᱟᱦᱟ ᱨᱮᱫᱚ ᱱᱚᱣᱟ ᱫᱚ ᱩᱯᱟᱹᱥ ᱛᱟᱦᱮᱱ ᱦᱩᱭᱩᱜ ᱠᱟᱱᱟ᱾ ᱟᱪᱪᱷᱟ᱾ ᱱᱟᱭᱠᱮ ᱠᱚᱜ ᱢᱮ᱾ ᱟᱪᱪᱷᱟ᱾ ᱵᱚᱞᱮ ᱱᱚᱣᱟ ᱨᱮ ᱜᱷᱚᱴᱱᱟ ᱛᱟᱦᱮᱸ ᱠᱟᱱᱟ ᱵᱚᱞᱮ 5 ᱥᱮᱨᱢᱟ ᱫᱤᱱ ᱩᱱᱠᱤᱱ ᱫᱚ ᱵᱮ ᱚᱱᱡᱚᱞ ᱠᱤᱱ ᱛᱟᱦᱮᱸ ᱠᱟᱱᱟ, ᱚᱱᱠᱟᱱ ᱠᱟᱹᱦᱱᱤ ᱨᱮᱠᱚ ᱞᱟᱹᱭᱫᱟ ᱜᱩᱨᱩ ᱯᱩᱨᱠᱷᱟᱹ᱾ ᱟᱫᱚ ᱩᱱᱠᱤᱱ ᱫᱚ ᱚᱱᱠᱟ ᱜᱮ ᱵᱮ ᱚᱱᱡᱚᱞ ᱛᱮᱠᱤᱱ ᱪᱟᱞᱟᱣ ᱞᱮᱱᱟ ᱟᱹᱠᱤᱱ ᱨᱮᱱ ᱠᱚᱨᱚᱢ ᱠᱚᱯᱟᱞ ᱵᱟᱣᱥᱟᱣ ᱞᱟᱹᱜᱤᱫ᱾ ᱟᱫᱚ ᱚᱱᱠᱟ ᱜᱮ ᱚᱠᱟ ᱟᱛᱳ ᱨᱮᱠᱚ ᱠᱟᱨᱟᱢᱟ ᱥᱮᱠᱚ ᱫᱷᱚᱨᱚᱢᱟ, ᱩᱱᱠᱩ ᱫᱚ ᱱᱟᱭᱠᱮ ᱠᱚ ᱛᱟᱦᱮᱱᱟ ᱩᱱ ᱦᱤᱞᱳᱜ ᱫᱚ᱾ ᱟᱪᱪᱷᱟ᱾ ᱟᱨ ᱱᱟᱭᱠᱮ ᱠᱟᱛᱮ ᱚᱱᱟ ᱫᱚ ᱠᱟᱨᱟᱢ ᱫᱚᱠᱚ ᱟᱫᱮᱨᱟ᱾ ᱟᱨ ᱜᱚᱴᱟ ᱧᱤᱫᱟᱹ ᱜᱩᱨᱩ ᱠᱚ ᱵᱟᱹᱱᱤᱡᱽ ᱠᱚᱣᱟ, ᱟᱨ ᱜᱩᱨᱩ ᱵᱟᱹᱱᱤᱡᱽ ᱠᱟᱛᱮ ᱚᱱᱟ ᱫᱚᱠᱚ ᱵᱤᱱᱛᱤᱭᱟ᱾ ᱵᱚᱞᱮ ᱠᱟᱨᱟᱢ ᱵᱤᱱᱛᱤ ᱫᱚ ᱱᱚᱣᱟ ᱠᱟᱱᱟ, ᱵᱚᱞᱮ ᱡᱚᱱᱚᱢ ᱠᱷᱚᱱ ᱢᱚᱨᱚᱱ ᱦᱟᱹᱵᱤᱡ ᱨᱮᱭᱟᱜ ᱠᱟᱛᱷᱟ ᱚᱱᱟ ᱨᱮᱠᱚ ᱞᱟᱹᱭᱮᱫ ᱠᱟᱱᱟ᱾ ᱵᱚᱞᱮ ᱜᱤᱫᱽᱨᱟᱹ ᱠᱚ ᱦᱩᱭᱩᱜ ᱠᱟᱱᱟ, ᱩᱱᱠᱩ ᱦᱚᱸᱠᱚ ᱱᱤᱭᱟᱹ ᱠᱟᱨᱟᱢ ᱨᱮᱠᱚ ᱪᱷᱟᱹᱴᱭᱟᱹᱨᱮᱫ ᱠᱚᱣᱟ, ᱦᱮᱸ? ᱠᱟᱨᱟᱢ ᱨᱮᱫᱚ ᱵᱟᱠᱚ ᱪᱷᱟᱹᱴᱭᱟᱹᱨᱮᱫ ᱠᱟᱱᱟ, ᱟᱫᱚ ᱚᱱᱟ ᱫᱚ ᱟᱛᱳ ᱨᱮᱱ ᱢᱟᱹᱡᱷᱤ ᱨᱮ ᱰᱤᱯᱮᱱᱰᱮᱫ ᱠᱟᱱᱟ᱾ ᱟᱪᱪᱷᱟ᱾ ᱵᱚᱞᱮ ᱱᱚᱣᱟ ᱪᱷᱟᱹᱴᱭᱟᱹᱨ ᱫᱚ ᱟᱞᱟᱜᱽ ᱠᱟᱛᱷᱟ ᱠᱟᱱᱟ, ᱚᱱᱟ ᱪᱷᱩᱛ ᱠᱟᱴᱟᱣ ᱨᱮᱭᱟᱜ ᱠᱟᱛᱷᱟ ᱠᱟᱱᱟ᱾ ᱟᱪᱪᱷᱟ᱾ ᱡᱩᱫᱤ ᱢᱟᱹᱡᱷᱤ ᱯᱟᱨᱟᱱᱤᱠ ᱠᱚ ᱢᱮᱱ ᱠᱷᱟᱱ, "ᱟᱪᱪᱷᱟ, ᱠᱟᱨᱟᱢ ᱢᱩᱪᱟᱹᱫ ᱨᱮᱫᱚ ᱵᱚᱱ ᱪᱷᱟᱹᱴᱭᱟᱹᱨ ᱠᱚᱣᱟ", ᱛᱚ ᱚᱱᱟ ᱩᱱᱠᱩ ᱫᱚ ᱟᱛᱳ ᱢᱟᱹᱡᱷᱤ ᱦᱚᱲᱮ ᱰᱤᱯᱮᱱᱰ ᱮᱫᱟ᱾ ᱟᱭᱢᱟ ᱞᱮᱠᱟᱱ ᱠᱟᱛᱷᱟ ᱠᱩᱞᱤ ᱜᱮᱭᱟ, ᱞᱮᱠᱤᱱ ᱩᱱᱟᱹᱜ ᱡᱟᱹᱨᱩᱨᱤ ᱦᱚᱸ ᱵᱟᱝ ᱠᱟᱱᱟ ᱡᱮ ᱵᱚᱞᱮ ᱟᱭᱢᱟ ᱠᱟᱛᱷᱟ ᱠᱩᱞᱤᱭᱟ, ᱟᱨ ᱥᱚᱢᱚᱭ ᱦᱚᱸ ᱟᱹᱰᱤ ᱠᱚᱢ ᱦᱩᱭᱩᱜ ᱠᱟᱱᱟ᱾ ᱟᱨ ᱟᱯᱮ ᱵᱟᱯᱮ ᱧᱮᱞᱮᱫ ᱠᱟᱱᱛᱮ ᱩᱱᱟᱹᱜ ᱡᱟᱫᱟ ᱟᱭᱢᱟ ᱰᱷᱮᱨ ᱥᱟᱣᱟᱞ ᱛᱟᱦᱮᱸ ᱠᱟᱱᱟ ᱜᱩᱨᱩ ᱵᱟᱵᱟ ᱛᱟᱞᱟᱨᱮ, ᱞᱮᱠᱤᱱ ᱩᱱᱟᱹᱜ ᱜᱤᱧ ᱜᱟᱞᱢᱟᱨᱟᱣᱟ ᱠᱤ᱾